ᱜᱟᱛᱮ ᱠᱚᱲᱟ ᱠᱤᱱ ᱧᱟᱯᱟᱢ ᱠᱟᱱᱟ, ᱢᱟ ᱛᱚᱵᱮ ᱫᱚᱦᱚ ᱵᱮᱱ᱾ ᱛᱤᱨᱮ ᱵᱮᱱ ᱦᱮᱡ ᱠᱟᱱᱟ? ᱮᱱᱟᱱ ᱨᱮ᱾ ᱮᱱᱟᱱ ᱨᱮ? ᱪᱮᱫ ᱞᱮᱠᱟ? ᱚ᱾ ᱦᱳᱭ, ᱛᱟᱵᱮᱱ ᱥᱠᱩᱴᱤ? ᱵᱟᱝ ᱠᱟᱱᱟ ᱟᱹᱞᱤᱧᱟᱜ ᱫᱚ᱾ ᱟᱵᱮᱱᱟᱜ ᱫᱚ ᱵᱟᱝ ᱠᱟᱱᱟ? ᱛᱚᱵᱮ ᱤᱧᱟᱹᱜ ᱧᱩᱛᱩᱢ ᱫᱚ ᱠᱟᱱᱟ ᱪᱟᱢᱩ ᱴᱩᱰᱩ, ᱟᱨ ᱛᱮᱦᱮᱧ ᱵᱚᱞᱮ ᱰᱤᱭᱩᱴᱤ ᱠᱷᱚᱱ ᱟᱞᱮ ᱫᱚᱞᱮ ᱩᱰᱩᱠ ᱠᱟᱱᱟ ᱱᱤᱛ ᱱᱤᱛ ᱜᱮ᱾ ᱟᱫᱚ ᱥᱟᱹᱢᱩᱫᱩᱨ ᱥᱮᱫ ᱱᱚᱛᱮ ᱱᱟᱡᱟᱨᱟ ᱧᱮᱞ ᱞᱮ ᱦᱮᱡ ᱠᱟᱱᱟ᱾ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ ᱢᱮᱱᱟᱜᱼᱟ᱾ ᱟᱥᱟᱜ ᱠᱟᱹᱱᱟᱹᱧ ᱡᱚᱛᱚ ᱦᱚᱲ ᱜᱮ ᱱᱟᱯᱟᱭ ᱜᱮ ᱢᱮᱱᱟᱜ ᱵᱚᱱᱟ᱾ ᱛᱚ ᱯᱷᱟᱭᱱᱟᱞᱤ ᱛᱤᱦᱤᱧ ᱠᱚᱞᱚᱢ ᱵᱤᱪ ᱤᱧ ᱦᱤᱡᱩᱜ ᱠᱟᱱᱟ ᱦᱟᱸᱜ, ᱟᱨ ᱚᱲᱟᱜ ᱠᱷᱚᱱ ᱨᱩᱣᱟᱹᱲ ᱠᱟᱛᱮ ᱛᱤᱦᱤᱧ ᱫᱚ ᱯᱷᱟᱥᱴ ᱵᱟᱨ ᱤᱧ ᱪᱟᱞᱟᱜ ᱠᱟᱱᱟ ᱠᱚᱞᱚᱢ ᱵᱤᱪ ᱥᱮᱫ᱾ ᱟᱨ ᱥᱟᱢᱟᱝ ᱥᱮᱫ ᱱᱟᱡᱟᱨᱟ ᱵᱚᱱ ᱧᱮᱞ ᱫᱟᱲᱮᱭᱟᱜ ᱠᱟᱱᱟ ᱱᱚᱝᱠᱟ᱾ ᱱᱤᱭᱟᱹ ᱞᱮᱠᱷᱟ ᱨᱮ KTDC hotel ᱢᱮᱱᱟᱜᱼᱟ᱾ ᱟᱨ ᱱᱩᱠᱩ ᱜᱟᱛᱮ ᱠᱚᱠᱚ ᱦᱤᱡᱩᱜ ᱠᱟᱱᱟ, ᱚᱠᱚᱭ ᱠᱚ ᱠᱟᱱᱟ ᱠᱚ, ᱛᱤᱦᱤᱧ ᱫᱚ ᱟᱠᱚᱛᱮ ᱧᱩᱛᱩᱢ ᱠᱚ ᱞᱟᱹᱭ ᱛᱟᱠᱚᱣᱟ, ᱚᱠᱚᱭ ᱠᱚ ᱠᱟᱱᱟ ᱠᱚ, ᱟᱠᱚᱛᱮ ᱯᱚᱨᱤᱪᱚᱭ ᱠᱚ ᱞᱟᱹᱭ ᱛᱟᱠᱚᱣᱟ᱾ ᱱᱩᱭ ᱢᱟᱵᱚᱱ ᱧᱮᱞ ᱟᱠᱟᱫᱮ ᱜᱮ, ᱟᱢ ᱛᱮ ᱞᱟᱹᱭ ᱛᱟᱵᱚᱱ ᱢᱮ ᱧᱩᱛᱩᱢ᱾ ᱤᱧᱟᱹᱜ ᱧᱩᱛᱩᱢ ᱫᱚ ᱠᱟᱱᱟ ᱨᱳᱦᱤᱛ ᱴᱩᱰᱩ᱾ ᱟᱨ ᱱᱚᱜᱼᱚ ᱱᱚᱛᱮ ᱥᱟᱹᱢᱩᱱᱫᱨᱤ ᱥᱮᱫ ᱞᱮ ᱦᱮᱡ ᱠᱟᱱᱟ, ᱛᱷᱚᱲᱟ ᱜᱟᱱ ᱱᱟᱡᱟᱨᱟ ᱧᱮᱞ, ᱛᱷᱚᱲᱟ ᱜᱟᱱ ᱱᱚᱛᱮ ᱨᱮ ᱯᱟᱥᱮᱡ ᱯᱷᱚᱨᱱᱟᱨ ᱟᱹᱭᱢᱟᱹᱭ ᱴᱷᱮᱡ ᱧᱟᱯᱟᱢᱚᱜ ᱞᱮ ᱦᱮᱡ ᱠᱟᱱᱟ᱾ ᱟᱨ ᱟᱢ? ᱟᱨ ᱢᱤᱫᱴᱮᱱ ᱱᱟᱣᱟᱱ ᱢᱮᱱᱟᱭᱟ, ᱩᱱᱤ ᱦᱚᱸᱵᱚᱱ ᱠᱩᱞᱤᱭᱟ ᱧᱩᱛᱩᱢ᱾ ᱛᱚᱵᱮ ᱤᱧᱟᱹᱜ ᱧᱩᱛᱩᱢ ᱫᱚ ᱠᱟᱱᱟ ᱪᱟᱢᱩ ᱴᱩᱰᱩ, ᱟᱨ ᱛᱮᱦᱮᱧ ᱵᱚᱞᱮ ᱰᱤᱭᱩᱴᱤ ᱠᱷᱚᱱ ᱟᱞᱮ ᱫᱚᱞᱮ ᱩᱰᱩᱠ ᱠᱟᱱᱟ ᱱᱤᱛ ᱱᱤᱛ ᱜᱮ᱾ ᱟᱫᱚ ᱥᱟᱹᱢᱩᱫᱩᱨ ᱥᱮᱫ ᱱᱚᱛᱮ ᱱᱟᱡᱟᱨᱟ ᱧᱮᱞ ᱞᱮ ᱦᱮᱡ ᱠᱟᱱᱟ᱾ ᱟᱨ ᱢᱮᱱᱠᱷᱟᱱ ᱫᱚ ᱤᱱᱟᱹᱜ ᱜᱤᱧ ᱨᱚᱲᱟ ᱱᱤᱛᱚᱜ ᱫᱚ, ᱪᱮᱫ ᱡᱟᱦᱟᱱᱟᱜ ᱤᱧ ᱨᱚᱲᱟ? ᱱᱚᱜᱼᱚᱭ᱾ ᱥᱟᱱᱟᱢ ᱠᱚ ᱡᱚᱦᱟᱨ, ᱟᱨ ᱱᱚᱣᱟ ᱟᱹᱭᱩᱵ ᱵᱮᱲᱟ ᱚᱠᱛᱮ ᱨᱮ ᱱᱚᱛᱮ ᱥᱟᱹᱢᱩᱫᱨᱚ ᱟᱲᱮ ᱥᱮᱫ ᱫᱟᱬᱟ ᱵᱟᱲᱟ ᱞᱮ ᱦᱮᱡ ᱠᱟᱱᱟ᱾ ᱵᱚᱞᱮ ᱱᱟᱡᱟᱨᱟ ᱟᱨ ᱦᱚᱲ ᱠᱚ ᱛᱤᱱᱟᱹᱜ ᱜᱟᱱ ᱠᱚ ᱡᱟᱨᱣᱟ ᱟᱠᱟᱱᱟ ᱱᱚᱣᱟ ᱵᱤᱪ ᱟᱲᱮ ᱨᱮ, ᱟᱫᱚ ᱚᱱᱛᱮ ᱜᱮ ᱱᱟᱦᱟᱜ ᱢᱚᱦᱰᱟᱣ ᱠᱟᱱᱟᱞᱮ, ᱧᱮᱞ ᱦᱚᱪᱚ ᱯᱮᱭᱟᱞᱮ ᱱᱟᱦᱟᱜ᱾ ᱛᱚ ᱫᱮᱞᱟ ᱵᱚᱱ ᱱᱟᱦᱟᱜ ᱚᱱᱛᱮ᱾ ᱛᱮᱦᱮᱧ ᱯᱷᱟᱥᱴ ᱵᱟᱨ ᱥᱚᱸᱜᱮ ᱛᱮᱞᱮ ᱪᱟᱞᱟᱣ ᱞᱮᱜᱟᱜ ᱠᱟᱱᱟ, ᱚᱱᱟᱛᱮ ᱱᱩᱠᱩᱣᱟᱜ ᱯᱚᱨᱤᱪᱚᱭ ᱵᱟᱰᱟᱭ ᱡᱟᱹᱨᱩᱲ ᱠᱟᱱ ᱜᱮᱭᱟ᱾ ᱟᱨ ᱱᱤᱛᱚᱜ ᱫᱚ ᱤᱭᱩᱴᱤᱭᱩᱵᱽ ᱨᱮᱦᱚᱸ ᱛᱷᱚᱲᱟ ᱜᱟᱱ ᱵᱚᱱ, ᱪᱮᱫ ᱠᱚ ᱢᱮᱱᱟ, ᱥᱚᱢᱚᱭ ᱵᱚᱱ ᱮᱢᱟ᱾ ᱯᱷᱮᱥᱵᱩᱠ ᱨᱮ ᱟᱹᱰᱤ ᱟᱸᱴ ᱵᱚᱱ ᱮᱢ ᱠᱮᱫᱟ, ᱟᱨ ᱤᱭᱩᱴᱤᱭᱩᱵᱽ ᱨᱮᱦᱚᱸ ᱚᱱᱠᱟ ᱵᱚᱱ ᱮᱢᱟ ᱱᱤᱛᱚᱜ ᱫᱚ᱾ ᱴᱷᱤᱠ ᱜᱮᱭᱟ, ᱟᱯᱰᱮᱴ ᱨᱮ ᱛᱟᱦᱮᱱ ᱛᱟᱵᱚᱱ ᱯᱮ᱾ ᱟᱨ ᱵᱚᱱ ᱪᱟᱞᱟᱣ ᱞᱮᱱ ᱜᱮ ᱞᱟᱛᱟᱨ ᱥᱮᱫ, ᱛᱤᱱᱟᱹᱜ ᱜᱟᱱ ᱦᱚᱲ ᱠᱚ ᱦᱮᱡ ᱟᱠᱟᱱᱟ ᱟᱨ ᱪᱮᱫ ᱞᱮᱠᱟ ᱟᱠᱟᱱᱟ ᱱᱮᱛᱟᱨᱟᱜ, ᱪᱮᱫ ᱠᱚ ᱢᱮᱱᱟ, ᱪᱮᱫ ᱞᱮᱠᱟ ᱟᱠᱟᱱᱟ ᱥᱴᱮᱴᱟᱥ ᱱᱮᱛᱟᱨ ᱵᱤᱪ ᱨᱮᱭᱟᱜ᱾ ᱛᱚ 2 ᱢᱟᱹᱦᱱᱟᱹ ᱵᱟᱫᱽ ᱱᱚᱜᱼᱚᱭ ᱥᱚᱢᱩᱫᱨᱚ ᱵᱤᱪ ᱥᱮᱫ ᱞᱮ ᱪᱟᱞᱟᱜ ᱠᱟᱱᱟ᱾ ᱟᱨ ᱱᱮᱛᱟᱨ ᱵᱚᱱ ᱧᱮᱞ ᱫᱟᱲᱮᱭᱟᱜᱼᱟ ᱱᱟᱡᱟᱨᱟ ᱯᱩᱨᱟᱹ ᱫᱟᱜ ᱯᱮᱨᱮᱡ ᱠᱟᱱᱟ᱾ ᱵᱟᱠᱷᱟᱡ ᱫᱚ ᱟᱹᱰᱤ ᱢᱟᱨᱟᱝ ᱮᱨᱤᱭᱟ ᱛᱮ ᱞᱟᱦᱟ ᱛᱮᱫᱚ, ᱞᱟᱦᱟᱣᱟᱜ ᱵᱷᱤᱰᱤᱭᱳ ᱵᱚᱱ ᱧᱮᱞ ᱵᱟᱲᱟ ᱟᱠᱟᱫ ᱠᱷᱟᱡ, ᱱᱚᱣᱟ ᱠᱚᱨᱮ ᱫᱚ ᱯᱩᱨᱟᱹ ᱞᱮ ᱜᱟᱛᱮ ᱵᱟᱲᱟᱜ ᱠᱟᱱ ᱛᱟᱦᱮᱱᱟ, ᱨᱤᱞᱥ ᱠᱚᱞᱮ ᱵᱮᱱᱟᱣ ᱵᱟᱲᱟᱭᱮᱫ ᱠᱟᱱ ᱛᱟᱦᱮᱱᱟ᱾ ᱟᱨ ᱱᱮᱛᱟᱨ ᱵᱚᱱ ᱧᱮᱞ ᱫᱟᱲᱮᱭᱟᱜᱼᱟ ᱱᱚᱜᱼᱚ ᱱᱚᱛᱮ ᱱᱟᱡᱟᱨᱟ ᱦᱚᱸ ᱱᱚᱝᱠᱟ᱾ ᱜᱟᱛᱮ ᱠᱚᱲᱟ ᱠᱤᱱ ᱧᱟᱯᱟᱢ ᱠᱟᱱᱟ, ᱢᱟ ᱛᱚᱵᱮ ᱰᱚᱵᱚᱜ ᱵᱮᱱ᱾ ᱛᱤᱨᱮᱵᱮᱱ ᱦᱮᱡ ᱠᱟᱱᱟ? ᱮᱱᱟᱱ ᱨᱮ᱾ ᱮᱱᱟᱱ ᱨᱮ? ᱪᱮᱫ ᱞᱮᱠᱟ? ᱚ᱾ ᱦᱳᱭ, ᱛᱟᱵᱮᱱ ᱥᱠᱩᱴᱤ? ᱵᱟᱝ ᱠᱟᱱᱟ ᱟᱹᱞᱤᱧᱟᱜ ᱫᱚ᱾ ᱟᱵᱮᱱᱟᱜ ᱫᱚ ᱵᱟᱝ ᱠᱟᱱᱟ? ᱛᱚᱵᱮ ᱪᱮᱫ ᱛᱮᱵᱮᱱ ᱦᱮᱡ ᱠᱟᱱᱟ, ᱚᱠᱟ ᱥᱮᱫ ᱞᱮᱠᱟᱛᱮ? ᱦᱟᱱᱠᱟᱛᱮ᱾ ᱵᱟᱥ ᱛᱮ? ᱪᱷᱩᱴᱤ ᱜᱮᱭᱟ ᱵᱮᱱ ᱵᱟᱱᱟ ᱦᱚᱲ? ᱪᱷᱩᱴᱤ ᱵᱟᱱᱟ ᱦᱚᱲ ᱜᱮ᱾ ᱟᱨ ᱱᱩᱭ ᱫᱚ ᱚᱠᱟ ᱨᱮᱱ? ᱴᱟᱱ ᱨᱮᱱ᱾ ᱴᱟᱱ ᱨᱮᱱ? ᱵᱟᱹᱧ ᱧᱮᱞ ᱠᱟᱫᱮ ᱱᱩᱭ ᱫᱚ᱾ ᱵᱟᱯᱮ ᱠᱷᱚᱵᱚᱨ ᱵᱟᱲᱟᱭᱮᱫ ᱠᱟᱱ? ᱵᱟᱯᱮ ᱠᱷᱚᱵᱚᱨ ᱵᱟᱲᱟᱭᱮᱫ ᱠᱟᱱ ᱦᱤᱡᱩᱜ ᱢᱟ᱾ ᱚᱠᱟᱨᱮ ᱪᱮᱫ ᱠᱷᱚᱵᱚᱨ ᱛᱮ? ᱠᱷᱚᱵᱚᱨ ᱤᱧ ᱢᱟ ᱥᱴᱳᱨᱤ ᱨᱮ ᱦᱚᱞᱟ ᱨᱮᱧ ᱰᱟᱞᱟ ᱞᱮ ᱚᱠᱚᱭ ᱠᱚ ᱛᱨᱤᱵᱚᱱᱫᱨᱚᱢ ᱨᱮ ᱢᱮᱱᱟᱜ ᱯᱮᱭᱟ ᱚᱱᱠᱟ ᱵᱚᱞᱮ ᱟᱫᱚ᱾ ᱵᱟᱹᱧ ᱧᱮᱞ ᱞᱮᱫᱟ ᱤᱧ᱾ ᱤᱧ ᱫᱚ ᱰᱮᱴᱟ ᱫᱚ ᱢᱤᱫ ᱜᱷᱟᱹᱲᱤᱡ ᱜᱤᱧ ᱚᱱ ᱞᱮᱫᱟ, ᱵᱟᱹᱧ ᱧᱮᱞ ᱞᱮᱫ ᱢᱮᱭᱟ᱾ ᱟᱨ ᱦᱚᱸᱜᱼᱚ ᱱᱚᱝᱠᱟ ᱧᱮᱞᱚᱜ ᱠᱟᱱᱟ᱾ ᱛᱮᱦᱮᱧ ᱢᱳᱥᱚᱢ ᱵᱚᱱ ᱧᱮᱞ ᱫᱟᱲᱮᱭᱟᱜ ᱠᱟᱱᱟ ᱟᱹᱰᱤ ᱢᱚᱡᱽ᱾ ᱟᱨ ᱪᱟᱸᱫᱚ ᱱᱚᱜᱼᱚᱭ ᱵᱩᱡᱷᱟᱹᱣ ᱫᱟᱲᱮᱭᱟᱭ ᱠᱟᱱᱟ ᱵᱚᱱ ᱢᱤᱫ ᱰᱟᱝ ᱪᱮᱛᱟᱱ ᱨᱮ ᱢᱮᱱᱟᱭᱟ᱾ ᱟᱨ ᱟᱞᱮ ᱱᱚᱜᱼᱚᱭ ᱵᱟᱹᱭ ᱵᱟᱹᱭ ᱛᱮ ᱥᱩᱨ ᱥᱮᱫ ᱞᱮ ᱪᱟᱞᱟᱜ ᱠᱟᱱᱟ ᱱᱚᱣᱟ ᱥᱚᱢᱩᱫᱨᱚ ᱵᱤᱪ ᱥᱮᱫ᱾ ᱟᱨ ᱥᱟᱢᱟᱝ ᱨᱮᱵᱚᱱ ᱧᱮᱞᱮᱫ ᱠᱟᱱ ᱱᱤᱭᱟᱹ ᱫᱚ ᱞᱤᱞᱟ ᱦᱳᱴᱮᱞ, 5 ᱥᱴᱟᱨ ᱦᱳᱴᱮᱞ ᱠᱟᱱᱟ ᱱᱤᱭᱟᱹ ᱫᱚ᱾ ᱟᱨ ᱱᱤᱭᱟᱹ ᱠᱚᱨᱮ ᱵᱚᱱ ᱧᱮᱞ ᱞᱮᱠᱷᱟᱡ ᱟᱭᱢᱟ ᱰᱷᱮᱨ ᱦᱳᱴᱮᱞ ᱠᱚ ᱢᱮᱱᱟᱜᱼᱟ᱾ ᱱᱚᱣᱟ ᱫᱚ ᱟᱨᱦᱚᱸ KTDC᱾ ᱟᱨ ᱱᱚᱜᱼᱚ ᱱᱚᱝᱠᱟ ᱞᱮ ᱥᱮᱴᱮᱨᱚᱜ ᱠᱟᱱᱟ ᱵᱟᱹᱭ ᱵᱟᱹᱭ ᱛᱮ ᱦᱟᱸᱜ ᱥᱚᱢᱩᱫᱨᱚ ᱵᱤᱪ ᱨᱮ᱾ ᱟᱨ ᱵᱚᱱ ᱧᱮᱞ ᱠᱚᱣᱟ ᱛᱤᱱᱟᱹᱜ ᱜᱟᱱ ᱠᱚ ᱦᱮᱡ ᱡᱟᱨᱣᱟ ᱠᱟᱱᱟ ᱱᱮᱛᱟᱨ, ᱛᱤᱱᱟᱹᱜ ᱜᱟᱱ ᱠᱚ ᱦᱤᱡᱩᱜ ᱠᱟᱱᱟ᱾ ᱟᱨ ᱟᱞᱮ ᱦᱚᱸ ᱚᱱᱠᱟ ᱞᱮ ᱵᱟᱹᱭ ᱵᱟᱹᱭ ᱛᱮᱞᱮ ᱥᱮᱴᱮᱨᱚᱜ ᱠᱟᱱᱟ ᱨᱤᱞᱥ ᱵᱮᱱᱟᱣ ᱵᱮᱱᱟᱣ ᱛᱮ᱾ ᱛᱚ ᱜᱟᱛᱮ ᱠᱚ, ᱱᱚᱰᱮ ᱟᱭᱢᱟ ᱰᱷᱮᱨ ᱟᱹᱰᱤ ᱜᱷᱟᱹᱲᱤᱡ ᱞᱮ ᱡᱤᱨᱟᱹᱣ ᱮᱱᱟ, ᱯᱷᱳᱴᱳ ᱠᱚᱞᱮ ᱯᱷᱳᱴᱳ ᱵᱟᱲᱟᱭᱮᱱᱟ, ᱨᱤᱞᱥ ᱠᱚᱞᱮ ᱵᱮᱱᱟᱣ ᱵᱟᱲᱟ ᱠᱮᱫᱟ᱾ ᱟᱨ ᱛᱷᱚᱲᱟ ᱜᱟᱱ ᱠᱮᱢᱮᱨᱟ ᱥᱮᱴᱤᱝ ᱠᱚᱧ ᱞᱟᱹᱭ ᱵᱟᱲᱟ ᱟᱠᱚᱣᱟ, ᱪᱮᱫ ᱞᱮᱠᱟ 4K ᱨᱮ ᱥᱩᱴ ᱦᱩᱭᱩᱜᱼᱟ ᱟᱨ ᱪᱮᱫ ᱞᱮᱠᱟ 1080p ᱨᱮ ᱟᱨ ᱪᱮᱫ ᱞᱮᱠᱟ ᱠᱚ ᱢᱮᱱᱟ, ᱪᱮᱫ ᱞᱮᱠᱟ ᱥᱴᱮᱵᱚᱞᱚᱜᱼᱟ ᱵᱷᱤᱰᱤᱭᱳ, ᱚᱱᱟ ᱠᱚᱧ ᱞᱟᱹᱭ ᱪᱮᱫ ᱟᱠᱚᱣᱟ᱾ ᱟᱨ ᱥᱟᱢᱟᱝ ᱨᱮᱵᱚᱱ ᱧᱮᱞ ᱫᱟᱲᱮᱭᱟᱜ ᱠᱟᱱᱟ ᱛᱤᱱᱟᱹᱜ ᱢᱚᱡᱽ ᱱᱟᱡᱟᱨᱟ᱾ ᱱᱚᱛᱮ ᱨᱮ ᱱᱤᱛᱚᱜ ᱪᱟᱸᱫᱚᱭ ᱦᱟᱹᱥᱩᱨᱚᱜ ᱞᱟᱹᱜᱤᱫ, ᱟᱨ ᱱᱩᱠᱩ ᱱᱚᱣᱟ ᱠᱚᱨᱮ ᱢᱮᱱᱟᱜ ᱠᱚᱜᱮᱭᱟ ᱱᱤᱛ ᱦᱚᱸ᱾ ᱡᱤᱞᱤᱧ ᱧᱚᱜ ᱪᱟᱞᱟᱣ ᱠᱟᱱᱟ ᱱᱩᱭ ᱫᱚ᱾ ᱟᱨ ᱱᱤᱭᱟᱹ ᱠᱚᱨᱮ ᱦᱚᱲ ᱵᱚᱱ ᱧᱮᱞ ᱫᱟᱲᱮ ᱠᱚ ᱠᱟᱱᱟ, ᱧᱮᱧᱮᱞ ᱦᱚᱲ ᱴᱩᱨᱤᱥᱴ ᱠᱚ ᱱᱚᱣᱟ ᱠᱚᱨᱮ ᱠᱚ ᱦᱮᱡ ᱠᱟᱱᱟ, ᱤᱱᱡᱚᱭ ᱡᱚᱝᱟᱜ ᱠᱟᱱᱟ ᱠᱚ᱾ ᱟᱹᱰᱤ ᱢᱚᱡᱽ ᱢᱳᱥᱚᱢ ᱟᱹᱭᱠᱟᱹᱜ ᱠᱟᱱᱟ, ᱱᱚᱝᱠᱟ ᱟᱹᱭᱠᱟᱹᱜ ᱠᱟᱱᱟ ᱱᱚᱸᱰᱮ ᱠᱷᱚᱡ ᱟᱞᱚ ᱪᱟᱞᱟᱜ ᱞᱮᱠᱟ᱾ ᱟᱨ ᱦᱟᱱᱟ ᱱᱟᱰᱮ ᱥᱩᱨ ᱧᱚᱜ ᱵᱚᱱ ᱪᱟᱞᱟᱜᱼᱟ, ᱚᱱᱛᱮᱱᱟᱜ ᱦᱚᱸ ᱛᱷᱚᱲᱟ ᱜᱟᱱ ᱨᱤᱞᱥ ᱵᱚᱱ ᱵᱮᱱᱟᱣ ᱧᱚᱜᱟ᱾ ᱟᱨ ᱱᱟᱡᱟᱨᱟ ᱱᱤᱭᱟᱹ ᱟᱹᱭᱩᱵ ᱵᱮᱞᱟ ᱚᱠᱛᱮ ᱨᱮ ᱱᱚᱜᱼᱚ ᱱᱚᱝᱠᱟ ᱧᱮᱞᱚᱜ ᱠᱟᱱᱟ᱾ ᱪᱟᱸᱫᱳᱭ ᱦᱟᱹᱥᱩᱨᱚᱜ ᱠᱟᱱᱟ᱾ ᱟᱨ ᱟᱞᱮ ᱱᱚᱜᱼᱚ ᱱᱚᱣᱟ ᱠᱚᱨᱮ ᱟᱫᱚᱢ ᱫᱚ ᱜᱟᱞᱢᱟᱨᱟᱣ, ᱟᱫᱚᱢ ᱫᱚ ᱵᱷᱤᱰᱤᱭᱳ ᱥᱩᱴ, ᱟᱫᱚᱢ ᱠᱚᱫᱚ ᱨᱤᱞᱥ ᱵᱮᱱᱟᱣ, ᱟᱨ ᱟᱫᱚᱢ ᱠᱚᱫᱚ ᱱᱚᱜᱼᱚ ᱱᱚᱝᱠᱟ ᱠᱚ ᱚᱨ ᱵᱟᱲᱟᱜ ᱠᱟᱱᱟ᱾ ᱱᱚᱜᱼᱚ ᱱᱚᱝᱠᱟ᱾ ᱛᱚ ᱱᱚᱣᱟ ᱵᱤᱪ ᱨᱮ ᱟᱭᱢᱟ ᱰᱷᱮᱨ ᱞᱮ ᱯᱷᱳᱴᱳᱭᱮᱱᱟ, ᱨᱤᱞᱥ ᱠᱚᱞᱮ ᱵᱮᱱᱟᱣ ᱵᱟᱲᱟ ᱠᱮᱫᱟ᱾ ᱟᱨ ᱪᱟᱸᱫᱚ ᱵᱚᱱ ᱧᱮᱞ ᱫᱟᱲᱮ ᱠᱟᱱᱟ, ᱱᱚᱜᱼᱚᱭ ᱦᱟᱹᱥᱩᱨ ᱮᱱᱟᱭ᱾ ᱟᱨ ᱱᱚᱣᱟ ᱠᱚᱨᱮ ᱦᱚᱲ ᱦᱚᱸ ᱱᱚᱝᱠᱟ ᱠᱚ ᱡᱟᱨᱣᱟ ᱟᱠᱟᱱ ᱛᱟᱦᱮᱱᱟ ᱧᱮᱧᱮᱞ ᱞᱟᱹᱜᱤᱫ᱾ ᱟᱨ ᱱᱚᱜᱼᱚᱭ ᱱᱤᱛᱚᱜ ᱞᱮ ᱨᱩᱣᱟᱹᱲ ᱠᱟᱱᱟ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱦᱟᱹᱵᱤᱡ ᱜᱮ᱾ ᱱᱚᱝᱠᱟ ᱜᱮ ᱠᱟᱹᱴᱤᱡ ᱠᱟᱹᱴᱤᱡ ᱦᱟᱸᱜ ᱵᱚᱱ ᱵᱮᱱᱟᱣ ᱵᱟᱲᱟᱭᱟ ᱦᱟᱸᱜ᱾ ᱟᱯᱰᱮᱴ ᱨᱮ ᱛᱟᱦᱮᱱ ᱛᱟᱵᱚᱱ ᱯᱮ᱾ ᱢᱟ ᱛᱚᱵᱮ ᱡᱚᱛᱚ ᱠᱚ ᱵᱟᱭ ᱵᱟᱭ᱾